ᱢᱤᱫᱴᱮᱡ ᱫᱤᱠᱩ ᱠᱚᱲᱟ ᱥᱚᱸᱜᱮ ᱤᱧ ᱫᱚᱧ ᱫᱩᱞᱟᱹᱲᱮᱫ ᱠᱟᱱ ᱛᱟᱦᱮᱱᱟ᱾ ᱩᱱᱤ ᱫᱤᱠᱩ ᱠᱚᱲᱟ ᱫᱚ ᱫᱚᱢᱮ ᱰᱷᱮᱨ ᱯᱚᱭᱥᱟ ᱢᱮᱱᱟᱜ ᱛᱟᱭᱟ, ᱫᱚᱢᱮ ᱰᱷᱮᱨ, ᱟᱹᱰᱤ ᱰᱷᱮᱨ ᱯᱚᱭᱥᱟ ᱢᱮᱱᱟᱜ ᱛᱟᱭᱟ᱾ ᱟᱨ ᱮᱠᱫᱚᱢ ᱞᱟᱹᱭᱟᱹᱧ ᱠᱟᱱᱟᱭ ᱵᱚᱞᱮ ᱢᱚᱡᱽ ᱢᱚᱡᱽ ᱚᱲᱟᱜ ᱢᱮᱱᱟᱜ ᱛᱟᱭᱟ᱾ ᱞᱟᱹᱭ ᱟᱹᱫᱤᱧᱟᱭ ᱯᱟᱸᱪ ᱛᱟᱞᱟ ᱢᱮᱱᱟᱜ ᱛᱟᱠᱚᱣᱟ᱾ ᱤᱱᱟᱹᱜ ᱠᱤᱥᱟᱹᱬ ᱦᱚᱲ ᱠᱟᱱᱟ ᱠᱚ᱾ ᱟᱨ ᱵᱚᱞᱮ ᱪᱟᱨ ᱪᱟᱠᱟ ᱛᱮ ᱜᱚᱴᱟ ᱜᱚᱴᱟ ᱵᱟᱡᱟᱨ ᱞᱤᱧ ᱜᱷᱩᱢᱟᱹᱣ ᱮᱱᱟ, ᱜᱚᱴᱟ ᱞᱤᱧ ᱫᱟᱬᱟ ᱵᱟᱲᱟ ᱠᱮᱫᱟ᱾ ᱟᱹᱰᱤ ᱫᱩᱞᱟᱹᱲ ᱞᱤᱧ ᱛᱟᱦᱮᱸ ᱠᱟᱱᱟ, ᱟᱹᱰᱤ ᱫᱩᱞᱟᱹᱲ ᱞᱤᱧ ᱛᱟᱦᱮᱸ ᱠᱟᱱᱟ᱾ ᱢᱮᱱᱠᱷᱟᱱ ᱥᱩᱨ ᱫᱤᱱ ᱠᱷᱚᱱ ᱯᱷᱳᱱ ᱦᱚᱸ ᱵᱟᱭ ᱯᱷᱳᱱᱟ, ᱥᱮ ᱤᱧ ᱯᱷᱳᱱᱟᱭ ᱨᱮᱦᱚᱸ ᱵᱟᱭ ᱨᱟᱠᱟᱵ ᱛᱤᱧᱟ᱾ ᱥᱮ ᱤᱧ ᱱᱚᱝᱠᱟᱧ ᱰᱮᱞᱤᱵᱷᱟᱨᱤ ᱢᱤᱱᱟᱹᱧᱟ, ᱱᱚᱣᱟᱭ ᱵᱟᱰᱟᱭ ᱠᱮᱫ ᱠᱷᱟᱱ ᱚᱱᱟ ᱛᱮᱜᱮ ᱵᱟᱭ ᱨᱤᱥᱤᱵᱷ ᱮᱫ ᱠᱟᱱ ᱛᱤᱧᱟ, ᱚᱱᱟ ᱛᱮᱜᱮ ᱯᱷᱳᱱ ᱫᱚ ᱵᱟᱭ ᱨᱤᱥᱤᱵᱷ ᱮᱫ ᱠᱟᱱ ᱛᱤᱧᱟ᱾ ᱟᱹᱰᱤ ᱢᱩᱥᱠᱤᱞ ᱨᱮᱧ ᱯᱟᱲᱟᱣ ᱟᱠᱟᱱᱟ᱾ ᱦᱟᱯᱮ ᱯᱷᱳᱱᱟᱭ ᱨᱮᱜᱮ᱾ ᱦᱟᱯᱮ ᱯᱷᱳᱱᱤᱧ ᱞᱟᱜᱟᱣ ᱨᱮᱜᱮ᱾ ᱪᱮᱫᱟᱜ ᱵᱚᱞᱮ ᱱᱚᱝᱠᱟ ᱫᱚ? ᱵᱟᱹᱧ ᱵᱟᱰᱟᱭ ᱠᱟᱱ ᱛᱟᱦᱮᱱᱟ ᱱᱚᱝᱠᱟᱱᱟᱭ ᱢᱮᱱ ᱛᱮᱫᱚ᱾ ᱟᱨᱮ, ᱱᱚᱝᱠᱟᱱ ᱡᱟᱞᱟ ᱨᱤᱧ ᱯᱟᱲᱟᱣ ᱠᱟᱱᱟ᱾ ᱦᱟᱯᱮ ᱯᱷᱳᱱᱤᱧ ᱞᱟᱜᱟᱣ ᱨᱮᱜᱮ᱾ ᱦᱮᱞᱳ᱾ हेलो, कौन? कौन? कौन है? ᱦᱮᱞᱳ᱾ कौन है? ᱪᱮᱫ ᱮᱢ ᱠᱷᱚᱱ-ᱠᱷᱚᱱᱚᱜ ᱠᱟᱱᱟ? ᱱᱚᱢᱵᱚᱨ ᱵᱟᱢ ᱧᱮᱞ ᱴᱷᱤᱠ ᱫᱟ? ᱦᱮᱸ? बोलो, क्या बात है? ᱪᱮᱫ? ᱯᱷᱳᱱ ᱦᱚᱸ ᱵᱟᱢ ᱩᱴᱷᱟᱹᱣᱮᱫ ᱠᱟᱱ ᱫᱚ? ᱟᱨ ᱵᱟᱢ ᱦᱤᱡᱩᱜᱚᱜ ᱠᱟᱱ, ᱵᱟᱢ ᱧᱟᱢ हेलो, क्या बोल रहा है तुम? ᱪᱮᱫ? ᱦᱮᱞᱳ, जल्दी बोलो। ᱛᱤᱦᱤᱧ ᱫᱚ ᱪᱮᱫ ᱞᱮᱠᱟᱢ ᱨᱚᱲᱮᱫ ᱠᱟᱱᱟ, ᱦᱟᱸ? ᱩᱱᱟᱹᱜ ᱫᱤᱱ ᱦᱚᱲ ᱛᱮᱢ ᱨᱚᱲ ᱠᱮᱫᱟ, ᱦᱚᱲ ᱛᱮᱞᱟᱝ ᱜᱟᱞᱢᱟᱨᱟᱣ ᱮᱱᱟ, ᱟᱨ ᱩᱱᱟᱹᱜ ᱞᱟᱝ ᱫᱩᱞᱟᱹᱲ ᱠᱮᱫᱟ᱾ ᱛᱤᱦᱤᱧ ᱫᱚ ᱪᱮᱫ ᱞᱮᱠᱟᱢ ᱨᱚᱲ ᱮᱫᱟ? ᱱᱚᱢᱵᱚᱨ ᱵᱟᱢ ᱧᱮᱞ ᱴᱷᱤᱠᱮᱫ ᱠᱟᱱ ᱛᱤᱧᱟᱹ? ᱦᱤᱡᱩᱜ ᱢᱮ, ᱵᱟᱢ ᱦᱤᱡᱩᱜᱚᱜ ᱠᱟᱱ ᱫᱚ? ᱱᱚᱝᱠᱟ ᱢᱤᱱᱟᱹᱧᱟ ᱟᱨ ᱵᱟᱢ ᱦᱤᱡᱩᱜᱚᱜ ᱠᱟᱱᱟ ᱟᱢ ᱫᱚ? ᱟᱫᱚ ᱪᱮᱫ, ᱟᱞᱮ ᱥᱮᱱ ᱠᱟᱛᱮ ᱪᱮᱫ ᱪᱮᱠᱟᱭᱟ? ᱪᱮᱫ ᱪᱮᱠᱟᱭᱟ? ᱤᱧ ᱱᱚᱝᱠᱟ ᱢᱤᱱᱟᱹᱧᱟ, ᱪᱮᱫ ᱮᱢ ᱪᱮᱠᱟᱭᱟ? ᱢᱟ ᱞᱟᱹᱭ ᱢᱮ ᱟᱢ ᱜᱮ᱾ ᱟᱯᱮ ᱨᱚᱲ ᱯᱮ, ᱪᱮᱫ ᱪᱮᱠᱟᱭᱟ ᱟᱞᱮ? ᱟᱞᱮ ᱪᱮᱫ ᱦᱚᱸ ᱵᱟᱝ ᱪᱮᱠᱟ ᱫᱟᱲᱮᱭᱟᱜᱼᱟ ᱟᱯᱮ ᱞᱟᱹᱜᱤᱫ᱾ ᱪᱮᱠᱟᱛᱮ ᱵᱟᱢ ᱪᱮᱠᱟ ᱫᱟᱲᱮᱭᱟᱜᱼᱟ? ᱩᱱᱟᱹᱜ ᱫᱤᱱᱮᱢ ᱪᱮᱠᱟ ᱠᱮᱫᱟ? ᱦᱤᱡᱩᱜ ᱢᱮ᱾ ᱪᱮᱫ ᱞᱟᱹᱜᱤᱫ ᱪᱟᱞᱟᱜᱼᱟ ᱚᱸᱰᱮ ᱫᱚ? ᱤᱫᱤᱭᱤᱧ ᱢᱮ ᱟᱯᱮ ᱚᱲᱟᱜ᱾ ᱟᱨᱮ, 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 ᱟᱞᱮ ᱚᱲᱟᱜ ᱟᱹᱜᱩᱭᱟ? ᱦᱮᱸ᱾ ᱪᱮᱫ ᱞᱮᱠᱟ ᱨᱚᱲ ᱫᱟ ᱟᱯᱮ ᱫᱚ? ᱟᱞᱮ ᱚᱲᱟᱜ ᱪᱤᱠᱟᱛᱮ ᱟᱹᱜᱩᱭᱟ? ᱟᱯᱮ ᱫᱚ ᱮᱴᱟᱜ ᱡᱟᱹᱛ ᱠᱟᱱᱟ ᱟᱨ ᱟᱞᱮ ᱮᱴᱟᱜ ᱡᱟᱹᱛ ᱠᱟᱱᱟ᱾ ᱟᱞᱮ ᱚᱲᱟᱜ ᱛᱮ ᱟᱹᱜᱩ ᱞᱮᱠᱷᱟᱱ ᱟᱯᱮ, ᱟᱞᱮ ᱫᱚ ᱞᱟᱜᱟ ᱧᱤᱨᱟ᱾ ᱟᱯᱮ ᱠᱷᱟᱹᱛᱤᱨ ᱛᱮ ᱟᱞᱮ ᱞᱟᱜᱟ ᱧᱤᱨᱟ᱾ ᱵᱟᱝ ᱛᱟᱦᱮᱸ ᱦᱚᱪᱚᱭᱟ, ᱟᱞᱮᱭᱟᱜ ᱥᱚᱢᱟᱡᱽ ᱨᱮᱜᱮ ᱵᱟᱝ ᱛᱟᱦᱮᱸ ᱦᱚᱪᱚᱭᱟ᱾ ᱪᱤᱠᱟᱛᱮ ᱚᱱᱠᱟ ᱟᱯᱮ ᱫᱚ ᱦᱚᱲ ᱠᱟᱱᱟ, ᱟᱞᱮ ᱫᱚ ᱫᱤᱠᱩ ᱠᱟᱱᱟ, ᱪᱤᱠᱟᱛᱮ ᱱᱚᱝᱠᱟ ᱡᱩᱛᱩᱜᱼᱟ? ᱟᱞᱮ ᱫᱚ ᱵᱟᱝ ᱟᱹᱜᱩᱭᱟ᱾ ᱮᱱᱟᱱ ᱫᱚ ᱵᱟᱝ ᱵᱩᱡᱷᱟᱹᱣ ᱞᱮᱫᱟ, ᱟᱞᱮ ᱫᱚ ᱦᱚᱲ ᱠᱟᱱᱟ, ᱟᱯᱮ ᱫᱚ ᱫᱤᱠᱩ ᱠᱟᱱᱟ᱾ ᱟᱨᱮ ᱫᱩᱸᱫᱷᱤ, ᱮᱱᱟᱱ ᱫᱚ ᱟᱞᱮ ᱫᱚ ᱟᱯᱮ ᱫᱚ ᱮᱥᱮᱞ ᱠᱩᱲᱤ ᱧᱮᱞᱛᱮ ᱟᱞᱮ ᱢᱚᱱᱮ ᱞᱟᱜᱟᱣᱱᱟ ᱟᱨ ᱚᱱᱟᱛᱮ ᱫᱩᱞᱟᱹᱲ ᱠᱮᱫᱟ ᱟᱯᱮ ᱥᱚᱸᱜᱮ᱾ ᱟᱨ ᱩᱱ ᱡᱚᱠᱷᱟᱡ ᱯᱚᱭᱥᱟ ᱮᱢ ᱠᱮᱫᱟ, ᱟᱭᱢᱟ ᱰᱷᱮᱨ ᱰᱷᱮᱨ ᱟᱯᱮ ᱮᱢ ᱠᱮᱫᱟ, ᱦᱮᱸ? ᱚᱱᱟ ᱫᱩᱞᱟᱹᱲ ᱛᱮᱢᱟ ᱟᱯᱮ ᱢᱟ ᱠᱤᱨᱤᱧ ᱠᱮᱫᱟ ᱯᱚᱭᱥᱟ ᱛᱮ᱾ ᱟᱨ ᱟᱞᱮ ᱫᱚ ᱡᱚᱢ ᱵᱷᱟᱜᱟᱣᱱᱟ᱾ ᱟᱨ ᱱᱤᱛ ᱫᱚ ᱪᱮᱫ? ᱱᱤᱛ ᱫᱚ ᱟᱞᱮ ᱵᱟᱝ ᱟᱹᱜᱩᱭᱟ ᱟᱯᱮ ᱫᱚ᱾ ᱟᱞᱮ ᱵᱟᱹᱲᱤᱡ ᱠᱮᱫᱟ ᱥᱮ ᱵᱟᱝ? ᱦᱮᱸ? ᱪᱮᱫ ᱵᱟᱹᱲᱤᱡ ᱠᱮᱫᱟ? ᱱᱤᱛᱚᱜ ᱟᱢ ᱫᱚ ᱢᱮᱱᱫᱟ ᱥᱚᱢᱟᱡᱽ ᱵᱟᱹᱲᱤᱡᱚᱜ ᱠᱟᱱᱟ, ᱦᱮᱸ? ᱱᱤᱛᱚᱜ ᱥᱚᱢᱟᱡᱽ ᱵᱟᱹᱲᱤᱡᱚᱜ ᱠᱟᱱ ᱛᱟᱢᱟ᱾ ᱮᱱᱟᱱ ᱵᱟᱢ ᱧᱮᱞ ᱞᱮᱫᱟ? ᱟᱞᱮ ᱥᱚᱢᱟᱡᱽ ᱵᱟᱹᱲᱤᱡᱚᱜᱼᱟ᱾ ᱦᱮᱸ? ᱟᱯᱮ ᱫᱚ ᱦᱚᱲ, ᱟᱞᱮ ᱫᱚ ᱫᱤᱠᱩ, ᱵᱟᱝ ᱡᱩᱛᱩᱜᱼᱟ ᱚᱱᱠᱟ ᱫᱚ᱾ ᱚᱱᱠᱟ ᱵᱟᱰᱟᱭᱟ ᱟᱯᱮ ᱫᱚ? ᱪᱮᱫ ᱵᱟᱝ ᱵᱟᱰᱟᱭᱟ? ᱟᱢ ᱫᱚ ᱤᱫᱤᱧ ᱢᱮ, ᱤᱫᱤ᱾ ᱟᱞᱮ ᱫᱚ ᱵᱟᱝ ᱫᱚᱦᱚ ᱫᱟᱲᱮᱭᱟᱜᱼᱟ, ᱪᱮᱠᱟᱛᱮ ᱟᱞᱮᱭᱟᱜ ᱥᱚᱢᱟᱡᱽ ᱨᱮ ᱟᱯᱮ ᱟᱹᱜᱩᱭᱟ? ᱚᱱᱟ ᱫᱚ ᱵᱟᱝ ᱡᱩᱛᱩᱜᱼᱟ, ᱦᱚᱲ ᱟᱨ ᱫᱤᱠᱩ ᱵᱟᱝ ᱡᱩᱛᱩᱜᱼᱟ, ᱟᱞᱮ ᱫᱚ ᱵᱟᱝ ᱫᱚᱦᱚᱭᱟ᱾ ᱩᱥᱟᱹᱨᱟ ᱦᱤᱡᱩᱜ ᱢᱮ, ᱡᱚᱞᱫᱤ ᱦᱤᱡᱩᱜ ᱢᱮ᱾ ᱟᱞᱮ ᱵᱟᱝ ᱪᱟᱞᱟᱜᱼᱟ᱾ ᱚᱱᱟ ᱦᱩᱭ ᱠᱟᱱ, ᱪᱮᱫ ᱢᱮᱱ ᱠᱮᱫᱟ ᱟᱯᱮ, ᱚᱠᱟ ᱜᱤᱫᱽᱨᱟᱹ ᱦᱩᱭ ᱠᱟᱱᱟ, ᱚᱱᱟ ᱫᱚ ᱚᱱᱮ ᱞᱟᱦᱟ ᱠᱷᱚᱡ ᱟᱯᱮ ᱯᱚᱭᱥᱟ ᱮᱢ ᱠᱮᱫᱟ, ᱟᱞᱮ ᱰᱷᱮᱨ ᱰᱷᱮᱨ ᱛᱚᱦᱚᱵ ᱛᱚᱦᱚᱵ ᱴᱟᱠᱟ ᱮᱢ ᱠᱮᱫᱟ, ᱚᱱᱟᱛᱮ ᱟᱯᱮ ᱵᱟᱹᱲᱤᱡ ᱜᱤᱰᱤ ᱯᱮ᱾ ᱟᱨ ᱟᱞᱮ ᱫᱚ ᱱᱤᱛ ᱫᱚ ᱱᱚᱣᱟ ᱫᱤᱥᱚᱢ ᱨᱮ ᱵᱟᱹᱱᱩᱜ, ᱟᱞᱮ ᱫᱚ ᱵᱟᱨᱦᱮ ᱫᱤᱥᱚᱢ ᱦᱮᱡ ᱠᱟᱱᱟ᱾ ᱟᱭᱢᱟ ᱦᱚᱲ ᱠᱟᱹᱢᱤ ᱟᱹᱜᱩ ᱠᱮᱫᱟ, ᱟᱞᱮ ᱫᱚ ᱵᱟᱝ ᱪᱟᱞᱟᱣ ᱫᱟᱲᱮ ᱠᱟᱱᱟ᱾ ᱟᱨ ᱟᱯᱮ ᱫᱚ, ᱟᱯᱮ ᱡᱟᱹᱛ ᱫᱚ ᱟᱞᱮ ᱫᱚ ᱵᱟᱝ ᱫᱚᱦᱚᱭᱟ᱾ ᱵᱟᱝ ᱫᱚᱦᱚᱭᱟ, ᱚᱱᱟ ᱯᱚᱭᱥᱟ ᱮᱢ ᱠᱮᱫᱟ ᱞᱟᱦᱟᱛᱮ, ᱟᱭᱢᱟ ᱰᱷᱮᱨ ᱰᱷᱮᱨ ᱴᱟᱠᱟ ᱮᱢ ᱠᱮᱫᱟ, ᱚᱱᱟ ᱛᱮᱜᱮ ᱟᱯᱮ ᱫᱚ ᱵᱟᱹᱲᱤᱡ ᱜᱤᱰᱤ ᱯᱮ, ᱰᱟᱠᱛᱚᱨ ᱴᱷᱮᱱ ᱥᱮᱱ ᱠᱟᱛᱮ ᱨᱟᱱ ᱡᱚᱢ ᱯᱮ ᱟᱨ ᱵᱟᱹᱲᱤᱡ ᱜᱤᱰᱤ ᱯᱮ᱾ ᱢᱟ ᱟᱞᱮ ᱯᱷᱳᱱ ᱫᱚᱦᱚᱭᱮᱫᱟ, ᱱᱤᱛᱚᱜ ᱟᱞᱮ ᱫᱚ ᱟᱨᱦᱚᱸ ᱟᱭᱢᱟ ᱦᱚᱲ ᱠᱟᱹᱢᱤ ᱦᱚᱪᱚ ᱠᱟᱫᱟ, ᱩᱱᱠᱩ ᱠᱚ ᱧᱮᱞ ᱦᱩᱭᱩᱜ ᱛᱟᱞᱮᱭᱟ᱾ ᱵᱟᱝ ᱦᱤᱡᱩᱜᱼᱟ ᱛᱚᱵᱮ? ᱟᱞᱮ ᱫᱚ ᱯᱷᱳᱱ ᱫᱚᱦᱚ ᱠᱮᱫᱟ, ᱚᱱᱟ ᱯᱚᱭᱥᱟ ᱮᱢ ᱠᱮᱫᱟ, ᱟᱭᱢᱟ ᱰᱷᱮᱨ ᱴᱟᱠᱟ ᱮᱢ ᱠᱮᱫᱟ, ᱚᱱᱟ ᱛᱮᱜᱮ ᱟᱯᱮ ᱫᱚ ᱵᱟᱹᱲᱤᱡ ᱜᱤᱰᱤ ᱯᱮ᱾ ᱟᱯᱮ ᱦᱚᱲ ᱟᱨ ᱟᱞᱮ ᱫᱤᱠᱩ ᱠᱚᱫᱚ ᱵᱟᱯᱞᱟ ᱵᱟᱝ ᱡᱩᱛᱩᱜᱼᱟ, ᱚᱱᱟᱛᱮ ᱟᱞᱮ ᱫᱚ ᱟᱯᱮ ᱴᱷᱮᱱ ᱵᱟᱝ ᱵᱟᱯᱞᱟ ᱟᱨ ᱵᱟᱝ ᱟᱹᱜᱩᱭᱟ ᱟᱞᱮ ᱚᱲᱟᱜ ᱛᱮᱫᱚ᱾ ᱚᱱᱟ ᱫᱚ ᱟᱞᱮ ᱫᱚ ᱫᱩᱞᱟᱹᱲ ᱧᱟᱢ ᱞᱟᱹᱜᱤᱫ ᱟᱯᱮ ᱫᱚ ᱮᱥᱮᱞ ᱠᱩᱲᱤ ᱧᱮᱞ ᱛᱮ ᱟᱞᱮ ᱵᱩᱞᱟᱹᱣ ᱠᱮᱫᱟ ᱟᱨ ᱟᱞᱮ ᱫᱩᱞᱟᱹᱲ ᱠᱮᱫᱟ ᱟᱨ ᱯᱚᱭᱥᱟ ᱚᱱᱟ ᱫᱩᱞᱟᱹᱲ ᱵᱟᱠᱷᱨᱟ ᱮᱢ ᱠᱮᱫᱟ᱾ ᱟᱫᱚ ᱚᱱᱟ ᱫᱚ ᱪᱟᱵᱟᱭᱮᱱᱟ, ᱵᱟᱭ ᱵᱟᱭ᱾ ᱱᱤᱛ ᱫᱚ ᱟᱞᱮ ᱫᱚᱦᱚ ᱠᱮᱫᱟ, ᱯᱷᱳᱱ ᱫᱚᱦᱚ ᱠᱮᱫᱟ, ᱢᱟ ᱟᱞᱮ ᱫᱚ ᱪᱟᱞᱟᱜ ᱠᱟᱱᱟ, ᱟᱞᱮ ᱠᱟᱹᱢᱤ ᱛᱮ ᱪᱟᱞᱟᱜ ᱠᱟᱱᱟ᱾ ᱩᱱᱤ ᱢᱟ ᱯᱷᱳᱱ ᱢᱟᱭ ᱫᱚᱦᱚ ᱠᱮᱜᱼᱟ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱤᱧ ᱢᱟ ᱥᱟᱱᱟᱢ ᱟᱛᱳ ᱴᱚᱞᱟ ᱨᱮᱱ ᱦᱚᱲ ᱠᱚ ᱵᱟᱰᱟᱭ ᱠᱟᱫᱤᱧᱟ, ᱱᱩᱭ ᱫᱤᱠᱩ ᱠᱚᱲᱟ ᱥᱚᱸᱜᱮ ᱫᱩᱞᱟᱹᱲᱮᱫ ᱠᱟᱱ ᱛᱟᱦᱮᱱᱟ᱾ ᱥᱟᱱᱟᱢ ᱦᱚᱲ ᱠᱚ ᱵᱟᱰᱟᱭᱟ᱾ ᱱᱤᱛᱚᱜ ᱫᱚ ᱪᱮᱫ ᱤᱧ ᱪᱤᱠᱟᱹᱭᱟ? ᱚᱠᱟᱛᱮᱧ ᱪᱟᱞᱟᱜᱼᱟ? ᱩᱱᱤ ᱢᱟ ᱯᱷᱳᱱ ᱢᱟᱭ ᱫᱚᱦᱚ ᱠᱮᱜᱼᱟ, ᱵᱟᱭ ᱜᱟᱞᱢᱟᱨᱟᱜᱼᱟ ᱱᱤᱛᱚᱜ ᱫᱚ᱾ ᱱᱤᱛ ᱢᱟ ᱟᱛᱳ ᱴᱚᱞᱟ ᱨᱮᱱ ᱦᱚᱲ ᱠᱚᱠᱚ ᱵᱟᱰᱟᱭ ᱠᱤᱫᱤᱧᱟ ᱟᱨ ᱱᱚᱝᱠᱟ ᱢᱤᱱᱟᱹᱧᱟ ᱢᱮᱱᱛᱮ ᱥᱚᱵ ᱦᱚᱲ ᱠᱚ ᱵᱟᱰᱟᱭᱟ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱥᱟᱱᱟᱢ ᱦᱚᱲ ᱠᱚ ᱵᱟᱰᱟᱭᱟ ᱩᱱᱤ ᱫᱤᱠᱩ ᱠᱚᱲᱟ ᱴᱷᱮᱱ ᱤᱧ ᱫᱩᱞᱟᱹᱲᱮᱫ ᱠᱟᱱ ᱛᱟᱦᱮᱱᱟ᱾ ᱱᱤᱛᱚᱜ ᱤᱧᱟᱹᱜ ᱢᱮᱫᱦᱟ ᱟᱛᱳ ᱥᱚᱢᱟᱡᱽ ᱨᱮ ᱪᱤᱠᱟᱹᱛᱤᱧ ᱥᱚᱫᱚᱨᱟ? ᱪᱤᱠᱟᱹᱛᱤᱧ ᱥᱚᱫᱚᱨᱟ? ᱪᱮᱫ ᱤᱧ ᱪᱤᱠᱟᱹᱭᱟ? ᱥᱮᱨᱢᱟ ᱢᱟ ᱪᱚᱴᱮᱱ, ᱚᱛ ᱢᱟ ᱠᱮᱴᱮᱡ ᱮᱱ᱾ ᱥᱮᱫᱟᱭ ᱠᱷᱚᱱ ᱠᱤᱪᱷᱩ ᱵᱤᱴᱤᱧ ᱢᱟᱱᱟ ᱞᱮᱫ ᱢᱮ, ᱟᱨᱮ ᱫᱤᱠᱩ ᱥᱚᱸᱜᱮ ᱟᱞᱚᱢ ᱫᱩᱞᱟᱹᱲ᱾ ᱥᱮᱫᱟᱭ ᱠᱷᱚᱱ ᱜᱮᱪᱚ ᱵᱤᱴᱤᱧ ᱢᱟᱱᱟ ᱞᱮᱫ ᱢᱮ, ᱟᱨᱮ ᱫᱤᱠᱩ ᱠᱚᱲᱟ ᱥᱚᱸᱜᱮ ᱟᱞᱚᱢ ᱨᱚᱲ, ᱫᱤᱠᱩ ᱠᱚᱲᱟ ᱥᱚᱸᱜᱮ ᱟᱞᱚᱢ ᱫᱩᱞᱟᱹᱲ᱾ ᱢᱟᱱᱟ, ᱢᱟᱱᱟ, ᱢᱟᱱᱟ ᱛᱮᱜᱮ ᱢᱟᱱᱟ ᱠᱟᱛᱷᱟ ᱵᱟᱢ ᱟᱸᱡᱚᱢ ᱞᱮᱫᱟ ᱨᱮ᱾ ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱ, ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱᱟ᱾ ᱢᱟᱱᱟ, ᱢᱟᱱᱟ, ᱢᱟᱱᱟ ᱛᱮᱜᱮ ᱵᱟᱢ ᱟᱸᱡᱚᱢ ᱞᱮᱫᱟ ᱨᱮ᱾ ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱ, ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱᱟ᱾ ᱧᱮᱞ ᱠᱮᱫᱟᱢ ᱵᱤᱴᱤ ᱫᱤᱠᱩ ᱠᱚᱲᱟ ᱛᱟᱢᱟᱥᱟ, ᱥᱟᱹᱠᱲᱤ ᱯᱟᱛᱤᱭᱟ ᱞᱮᱠᱟᱭ ᱜᱤᱰᱤ ᱠᱟᱢ, 5 ᱱᱚᱢᱵᱚᱨᱤ ᱵᱚᱞ ᱞᱮᱠᱟᱭ ᱛᱷᱟᱹᱭᱟᱹ ᱢᱮᱭᱟ᱾ ᱦᱟᱭ ᱨᱮ ᱵᱟᱪᱷᱟ ᱫᱟᱭᱟ ᱜᱮ᱾ ᱧᱮᱞ ᱠᱮᱫᱟᱢ ᱵᱤᱴᱤ ᱫᱤᱠᱩ ᱠᱚᱲᱟ ᱛᱟᱢᱟᱥᱟ, ᱥᱟᱹᱠᱲᱤ ᱯᱟᱛᱤᱭᱟ ᱞᱮᱠᱟᱭ ᱜᱤᱰᱤ ᱠᱟᱢ, 5 ᱱᱚᱢᱵᱚᱨᱤ ᱵᱚᱞ ᱞᱮᱠᱟᱭ ᱛᱷᱟᱹᱭᱟᱹ ᱢᱮᱭᱟ᱾ ᱧᱮᱞ ᱠᱮᱫᱟᱢ ᱵᱤᱴᱤ ᱫᱤᱠᱩ ᱠᱚᱲᱟ ᱛᱟᱢᱟᱥᱟ, ᱥᱟᱹᱠᱲᱤ ᱯᱟᱛᱤᱭᱟ ᱞᱮᱠᱟᱭ ᱜᱤᱰᱤ ᱠᱟᱢ, 5 ᱱᱚᱢᱵᱚᱨᱤ ᱵᱚᱞ ᱞᱮᱠᱟᱭ ᱛᱷᱟᱹᱭᱟᱹ ᱢᱮᱭᱟ᱾ ᱧᱮᱞ ᱠᱮᱫᱟᱢ ᱵᱤᱴᱤ ᱫᱤᱠᱩ ᱠᱚᱲᱟ ᱛᱟᱢᱟᱥᱟ, ᱥᱟᱹᱠᱲᱤ ᱯᱟᱛᱤᱲᱟ ᱞᱮᱠᱟᱭ ᱜᱤᱰᱤ ᱠᱟᱢ, 5 ᱱᱚᱢᱵᱚᱨᱤ ᱵᱚᱞ ᱞᱮᱠᱟᱭ ᱛᱷᱟᱹᱭᱟᱹ ᱢᱮᱭᱟ᱾ ᱦᱟᱭ ᱨᱮ ᱵᱟᱪᱷᱟ ᱫᱟᱭᱟ ᱜᱮ᱾ ᱧᱮᱞ ᱠᱮᱫᱟᱢ ᱵᱤᱴᱤ ᱫᱤᱠᱩ ᱠᱚᱲᱟ ᱛᱟᱢᱟᱥᱟ, ᱥᱟᱹᱠᱲᱤ ᱯᱟᱛᱤᱲᱟ ᱞᱮᱠᱟᱭ ᱜᱤᱰᱤ ᱠᱟᱢ, 5 ᱱᱚᱢᱵᱚᱨᱤ ᱵᱚᱞ ᱞᱮᱠᱟᱭ ᱛᱷᱟᱹᱭᱟᱹ ᱠᱟᱢ, ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱᱟ᱾ ᱦᱟᱭ ᱨᱮ ᱵᱟᱪᱷᱟ ᱫᱟᱭᱟ ᱜᱮ᱾ ᱧᱮᱞ ᱠᱮᱫᱟᱢ ᱥᱚᱢᱟᱡᱽ ᱠᱷᱚᱱᱮᱢ ᱵᱟᱹᱲᱤᱡ ᱮᱱᱟ᱾ ᱦᱟᱭ ᱨᱮ ᱵᱟᱪᱷᱟ ᱫᱟᱭᱟ ᱜᱮ, ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱ, ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱᱟ᱾ ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱ, ᱥᱟᱱᱛᱟᱲ ᱥᱚᱢᱟᱡᱽ ᱠᱷᱚᱱᱮᱢ ᱵᱟᱹᱲᱤᱡ ᱮᱱᱟ᱾ ᱱᱚᱛᱮ ᱠᱚᱭᱚᱜ ᱢᱮ᱾ ᱥᱟᱱᱟᱢ ᱜᱟᱛᱮ ᱠᱚ, ᱟᱹᱰᱤ ᱟᱹᱰᱤ ᱥᱟᱨᱦᱟᱣ᱾ ᱱᱚᱣᱟ ᱥᱚᱨᱴ ᱯᱷᱤᱞᱢ ᱥᱮ ᱱᱚᱣᱟ ᱥᱮᱨᱮᱧ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱠᱟᱛᱮ ᱟᱹᱰᱤ ᱫᱤᱞ ᱠᱷᱚᱱ ᱟᱹᱞᱤᱧ ᱞᱤᱧ ᱥᱟᱨᱦᱟᱣ ᱯᱮ ᱠᱟᱱᱟ᱾ ᱟᱫᱚ ᱱᱚᱣᱟ ᱥᱮᱨᱮᱧ ᱟᱨ ᱯᱷᱮᱱᱴᱚᱲ ᱵᱟᱱᱟᱢ ᱟᱨ ᱱᱚᱣᱟ ᱥᱚᱨᱴ ᱯᱷᱤᱞᱢ ᱟᱯᱮᱨᱮᱱ ᱜᱟᱛᱮ ᱠᱚ ᱥᱮᱭᱟᱨ ᱟᱠᱚ ᱯᱮ, ᱡᱮᱢᱚᱱ ᱫᱤᱠᱩ ᱠᱚᱲᱟ ᱵᱚᱭᱯᱷᱨᱮᱱᱰ ᱠᱚ ᱵᱮᱱᱟᱣ ᱠᱚ ᱠᱷᱟᱡ ᱥᱮ ᱠᱚ ᱜᱟᱛᱮᱜ ᱠᱷᱟᱱ, ᱩᱱᱠᱩ ᱴᱷᱮᱡ ᱠᱚ ᱫᱩᱞᱟᱹᱲ ᱠᱷᱟᱱ, ᱚᱱᱟ ᱛᱟᱭᱚᱢ ᱨᱮ ᱪᱮᱫ ᱦᱩᱭᱩᱜᱼᱟ, ᱚᱱᱟ ᱵᱟᱠᱷᱨᱟ ᱱᱟᱹᱛᱤᱡᱟ ᱫᱚ ᱛᱷᱚᱲᱟ ᱜᱟᱱ ᱞᱤᱧ ᱞᱟᱹᱭ ᱟᱸᱡᱚᱢᱟᱫ ᱯᱮᱭᱟ ᱥᱮᱞᱤᱧ ᱧᱮᱞ ᱦᱚᱪᱚ ᱠᱮᱫ ᱯᱮᱭᱟ, ᱥᱮ ᱵᱟᱝ? ᱟᱫᱚ ᱥᱟᱹᱨᱤᱜᱮ ᱮᱴᱟᱜ ᱡᱟᱹᱛ ᱫᱚ ᱟᱵᱚ ᱦᱚᱲ ᱦᱚᱯᱚᱱ ᱴᱷᱮᱡ ᱨᱤᱥᱛᱟ ᱡᱚᱲᱟᱣ ᱫᱚ ᱟᱹᱰᱤ ᱛᱮ ᱟᱹᱰᱤ ᱢᱩᱥᱠᱤᱞ ᱜᱮᱭᱟ, ᱟᱹᱰᱤ ᱛᱮ ᱟᱹᱰᱤ ᱢᱩᱥᱠᱤᱞ ᱜᱮᱭᱟ, ᱠᱟᱱᱟ ᱥᱮ ᱵᱟᱝ? ᱦᱮᱸ᱾ ᱟᱫᱚ ᱚᱱᱠᱟ ᱞᱮᱠᱟᱛᱮ ᱠᱚ ᱫᱩᱞᱟᱹᱲ ᱠᱟᱛᱮᱫ ᱥᱟᱹᱠᱲᱤ ᱯᱟᱛᱲᱟ ᱞᱮᱠᱟᱭ ᱜᱤᱰᱤ ᱠᱟᱢᱟ, ᱦᱩᱭ ᱫᱟᱲᱮᱭᱟᱜ ᱠᱷᱟᱡ 5 ᱱᱚᱢᱵᱚᱨ ᱯᱷᱩᱴᱵᱚᱞ ᱞᱮᱠᱟᱭ ᱥᱩᱴ ᱢᱮᱭᱟ, ᱛᱷᱟᱹᱭᱟᱹ ᱢᱮᱭᱟᱭ, ᱠᱟᱱᱟ ᱥᱮ ᱵᱟᱝ? ᱟᱨ ᱪᱮᱫ ᱦᱚᱸ ᱵᱟᱢ ᱫᱟᱲᱮᱭᱟᱜᱼᱟ ᱩᱱᱤ ᱴᱷᱮᱡ, ᱵᱟᱝ ᱫᱚ ᱴᱟᱠᱟ ᱯᱚᱭᱥᱟ ᱛᱮᱢ ᱫᱟᱲᱮᱜ, ᱵᱟᱝ ᱫᱚ ᱪᱮᱫ ᱛᱮᱢ ᱫᱟᱲᱮᱜ, ᱚᱠᱟᱨᱮ ᱠᱳᱨᱴ ᱠᱟᱪᱟᱦᱟᱹᱨᱤ ᱨᱮ ᱚᱠᱟ ᱴᱷᱮᱡ ᱮᱢ ᱞᱟᱹᱲᱦᱟᱹᱭᱟ? ᱩᱱᱤ ᱢᱟ ᱥᱟᱱᱟᱢ ᱯᱚᱭᱥᱟ ᱛᱮ ᱮᱢ ᱛᱮᱯᱮᱫ ᱠᱚᱣᱟ᱾ ᱟᱵᱚ ᱨᱮᱸᱜᱮᱡ ᱦᱚᱲ ᱪᱮᱫ ᱮᱢ ᱪᱤᱠᱟᱹ ᱫᱟᱲᱮᱭᱟᱜᱼᱟ ᱩᱱᱤ ᱴᱷᱮᱱ? ᱟᱫᱚ ᱱᱚᱣᱟ ᱟᱯᱮ ᱯᱮ ᱠᱩᱥᱤᱭᱟᱜ ᱠᱟᱱ ᱠᱷᱟᱡ ᱟᱯᱮ ᱨᱮᱱ ᱜᱟᱛᱮ ᱠᱚ ᱥᱮᱭᱟᱨ ᱟᱠᱚ ᱯᱮ, ᱡᱮᱢᱚᱱ ᱱᱚᱝᱠᱟ ᱵᱚᱭᱯᱷᱨᱮᱱᱰ, ᱫᱤᱠᱩ ᱠᱚᱲᱟ ᱵᱚᱭᱯᱷᱨᱮᱱᱰ ᱟᱞᱚ ᱠᱚ ᱵᱮᱱᱟᱣ ᱠᱚ, ᱟᱨ ᱠᱚ ᱵᱮᱱᱟᱣ ᱞᱮᱠᱚ ᱠᱷᱟᱱ ᱱᱚᱣᱟ ᱱᱟᱹᱛᱤᱡᱟ ᱦᱩᱭᱩᱜᱼᱟ᱾ ᱟᱨ ᱛᱟᱭᱚᱢ ᱛᱮ ᱪᱮᱫ ᱵᱚᱱ ᱪᱤᱠᱟᱹ ᱫᱟᱲᱮᱭᱟᱜᱼᱟ? ᱥᱚᱢᱟᱡᱽ ᱨᱮ ᱪᱤᱠᱟᱹᱛᱮ ᱢᱮᱫᱦᱟ ᱵᱚᱱ ᱥᱚᱫᱚᱨᱟ, ᱥᱮ ᱵᱟᱝ? ᱪᱤᱠᱟᱹᱛᱮ ᱢᱮᱫᱦᱟ ᱵᱚᱱ ᱥᱚᱫᱚᱨᱟ ᱥᱚᱢᱟᱡᱽ ᱨᱮᱱ ᱦᱚᱲ ᱥᱟᱞᱟᱜ? ᱪᱮᱫᱟᱜ ᱮᱱᱛᱮᱫ ᱥᱚᱢᱟᱡᱽ ᱨᱮᱱ ᱦᱚᱲ ᱠᱚ ᱵᱟᱲᱟᱭ ᱞᱮᱠᱷᱟᱡ ᱱᱩᱭ ᱫᱚ ᱱᱚᱝᱠᱟ ᱱᱚᱝᱠᱟ, ᱪᱤᱠᱟᱹᱛᱮ ᱢᱮᱫᱦᱟ ᱵᱚᱱ ᱥᱚᱫᱚᱨ ᱫᱟᱲᱮᱭᱟᱜᱼᱟ? ᱟᱫᱚ ᱚᱱᱟ ᱤᱭᱟᱹᱛᱮ ᱱᱚᱣᱟ ᱞᱤᱧ ᱢᱮᱦᱱᱚᱛ ᱠᱟᱫᱟ, ᱟᱹᱰᱤ ᱞᱤᱧ ᱦᱩᱫᱤᱥ ᱠᱮᱫᱟ ᱟᱨ ᱟᱹᱰᱤ ᱢᱮᱦᱱᱚᱛ ᱠᱟᱛᱮ ᱱᱚᱣᱟ ᱥᱮᱨᱮᱧ ᱞᱤᱧ ᱵᱮᱱᱟᱣ ᱠᱮᱫᱟ ᱟᱨ ᱞᱤᱧ, ᱟᱨ ᱚᱱᱟ ᱥᱟᱶᱛᱮ ᱥᱚᱨᱴ ᱯᱷᱤᱞᱢ ᱦᱚᱸᱞᱤᱧ ᱡᱩᱴᱤᱡ ᱟᱫᱟ ᱟᱨ ᱥᱮᱨᱮᱧ ᱠᱮᱫᱟᱞᱤᱧ᱾ ᱟᱫᱚ ᱯᱮ ᱠᱩᱥᱤᱭᱟᱜ ᱠᱟᱱ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱜᱮᱯᱮ ᱧᱮᱞᱮᱫ ᱠᱟᱱ ᱠᱷᱟᱡ, ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱯᱮ᱾ ᱟᱨ ᱡᱟᱣᱜᱮ ᱟᱯᱮ ᱞᱟᱹᱜᱤᱫ ᱱᱚᱝᱠᱟᱱ ᱥᱚᱨᱴ ᱯᱷᱤᱞᱢ ᱥᱮ ᱥᱮᱨᱮᱧ ᱵᱮᱱᱟᱣ ᱛᱮᱜᱮ ᱞᱤᱧ ᱛᱟᱦᱮᱱᱟ ᱟᱨ ᱞᱤᱧ ᱧᱮᱞ ᱦᱚᱪᱚ ᱯᱮᱭᱟ᱾ ᱟᱨ ᱡᱟᱣᱜᱮ ᱱᱚᱝᱠᱟ ᱜᱮ ᱱᱚᱣᱟ ᱵᱷᱤᱰᱤᱭᱳ ᱨᱮ ᱟᱵᱚ ᱵᱚᱱ ᱧᱟᱯᱟᱢᱚᱜ ᱛᱮᱜᱮ ᱵᱚᱱ ᱛᱟᱦᱮᱱᱟ᱾ ᱟᱨᱦᱚᱸ ᱫᱮᱞᱟ ᱫᱚᱥᱟᱨ ᱵᱷᱤᱰᱤᱭᱳ ᱨᱮᱵᱚᱱ ᱧᱟᱯᱟᱢᱚᱜᱼᱟ ᱱᱟᱦᱟᱜ᱾ ᱟᱫᱚ ᱢᱟ ᱛᱚᱵᱮ ᱛᱮᱦᱮᱧ ᱫᱚ ᱤᱱᱠᱟ ᱜᱮ᱾ ᱢᱟ ᱛᱚᱵᱮ ᱟᱯᱮ ᱥᱟᱱᱟᱢ ᱫᱤᱥᱚᱢ ᱨᱮ ᱧᱮᱧᱮᱞ ᱠᱚ ᱟᱹᱰᱤ ᱢᱟᱱᱚᱛ᱾ ᱡᱚᱦᱟᱨ᱾ ᱡᱚᱦᱟᱨ᱾